ᱡᱚᱦᱟᱨ ᱜᱮ᱾ ᱥᱩᱞᱩᱠ ᱥᱮᱸᱜᱮᱞ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ, ᱡᱚᱦᱟᱨ ᱟᱨ ᱫᱩᱞᱟᱹᱲ ᱛᱷᱩᱢ ᱤᱧ ᱵᱟᱰᱟᱭ ᱦᱚᱪᱚᱭᱮᱫ ᱯᱮ ᱛᱟᱵᱚᱱᱟ᱾ ᱟᱨ ᱛᱮᱦᱮᱧ ᱟᱯᱮ ᱠᱚ ᱛᱟᱞᱟᱨᱮ ᱢᱤᱫᱴᱟᱝ ᱱᱚᱝᱠᱟᱱ ᱥᱟᱛᱟᱢ ᱤᱧ ᱥᱟᱵ ᱟᱹᱜᱩ ᱟᱠᱟᱫ ᱫᱚ, ᱡᱟᱦᱟᱸ ᱫᱚ ᱥᱟᱱᱟᱢ ᱠᱚ ᱵᱟᱰᱟᱭ ᱞᱟᱹᱠᱛᱤ ᱠᱟᱱ ᱛᱟᱵᱚᱱᱟ᱾ ᱪᱮᱫᱟᱜ ᱵᱟᱝᱢᱟ ᱛᱮᱦᱮᱧ ᱥᱤᱠᱷᱱᱟᱹᱛ ᱥᱚᱥᱚᱱᱚᱜ ᱥᱟᱶᱛᱟ ᱨᱮ ᱟᱵᱚᱣᱟᱜ ᱧᱤᱫᱟᱹ ᱯᱟᱛᱟ ᱛᱤᱱᱟᱹᱜ ᱞᱟᱹᱠᱛᱤᱭᱟᱱᱟᱜ ᱥᱮ ᱵᱟᱝ, ᱟᱨ ᱧᱤᱫᱟᱹ ᱯᱟᱛᱟ ᱫᱟᱱᱟᱝ ᱨᱮ ᱪᱮᱫ ᱵᱟᱹᱲᱤᱡ ᱥᱮ ᱪᱮᱫ ᱵᱷᱟᱹᱜᱤ ᱪᱤᱛᱟᱹᱨ ᱢᱮᱱᱟᱜᱼᱟ, ᱚᱱᱟ ᱠᱚᱜᱮ ᱟᱯᱮ ᱥᱟᱢᱟᱝ ᱨᱤᱧ ᱥᱟᱵ ᱥᱚᱫᱚᱨ ᱟᱠᱟᱫᱟ᱾ ᱛᱚ ᱡᱟᱦᱟᱸᱭ ᱠᱚ ᱱᱚᱣᱟ ᱪᱮᱱᱮᱞ ᱨᱮ ᱯᱳᱭᱞᱳ ᱯᱮ ᱦᱤᱡᱩᱜ ᱠᱟᱱ ᱛᱟᱵᱚᱱᱟ, ᱫᱟᱭᱟ ᱠᱟᱛᱮ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱵᱩᱜᱤ ᱵᱟᱹᱲᱤᱡ ᱠᱟᱛᱷᱟ ᱠᱚᱫᱚ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱟᱨ ᱥᱟᱱᱟᱢ ᱠᱚᱴᱷᱮᱱ ᱯᱟᱥᱱᱟᱣ ᱦᱟᱹᱴᱤᱧ ᱞᱟᱹᱜᱤᱫ ᱥᱮᱭᱟᱨ ᱛᱟᱵᱚᱱ ᱯᱮ᱾ ᱢᱟ ᱮᱱᱠᱷᱟᱱ ᱚᱠᱛᱚ ᱠᱚ ᱵᱟᱝ ᱵᱤᱞᱚᱢ ᱠᱟᱛᱮ ᱞᱚᱜᱚᱱ ᱵᱚᱱ ᱮᱛᱚᱦᱚᱵ ᱜᱚᱫ ᱠᱟᱜ ᱞᱮᱜᱮ᱾ ᱠᱟᱹᱢᱤ ᱞᱟᱸᱜᱟ ᱦᱚᱲᱢᱚ ᱨᱮ ᱨᱟᱹᱥᱠᱟᱹ ᱨᱚᱢᱚᱡᱽ ᱦᱚᱸ ᱞᱟᱹᱠᱛᱤᱭᱟᱜ ᱠᱟᱱ ᱜᱮᱭᱟ᱾ ᱯᱟᱛᱟ ᱯᱚᱨᱚᱵᱽ ᱠᱚ ᱢᱟᱱᱟᱣ ᱦᱚᱸ ᱡᱟᱹᱛᱟᱜ ᱥᱮ ᱥᱟᱶᱛᱟ ᱨᱮᱭᱟᱜ ᱢᱤᱫᱴᱟᱝ ᱩᱯᱨᱩᱢ ᱠᱟᱱ ᱜᱮᱭᱟ᱾ ᱜᱟᱭᱟᱱ ᱦᱚᱸ ᱥᱟᱶᱦᱮᱫ ᱨᱮᱱᱟᱜ ᱢᱤᱫᱴᱟᱝ ᱦᱤᱸᱥ ᱠᱟᱱ ᱜᱮᱭᱟ᱾ ᱢᱮᱱᱠᱷᱟᱱ ᱱᱤᱛᱟᱜ ᱡᱩᱜᱽ ᱨᱮ ᱱᱚᱝᱠᱟ ᱜᱟᱭᱟᱱ ᱟᱨ ᱧᱤᱫᱟᱹ ᱯᱟᱛᱟ ᱦᱩᱭᱩᱜ ᱠᱟᱱ ᱫᱚ, ᱧᱮᱧᱮᱞᱤᱭᱟᱹ ᱠᱚ ᱧᱮᱞ ᱧᱮᱞ ᱛᱮᱠᱚ ᱠᱟᱹᱨᱤᱜᱷᱟᱢ ᱪᱟᱵᱟᱣ ᱟᱠᱟᱱᱟ᱾ ᱚᱠᱚᱭ ᱠᱚᱫᱚ ᱜᱟᱶᱛᱟ ᱩᱛᱱᱟᱹᱣ ᱞᱟᱹᱜᱤᱫ, ᱚᱠᱚᱭ ᱠᱚᱫᱚ ᱜᱟᱶᱛᱟ ᱚᱲᱟᱜ ᱩᱛᱱᱟᱹᱣ ᱞᱟᱹᱜᱤᱫ, ᱚᱠᱚᱭ ᱠᱚᱫᱚ ᱟᱨᱦᱚᱸ ᱪᱮᱛᱟᱱ ᱪᱮᱛᱟᱱ ᱠᱚ ᱪᱚᱝ ᱩᱛᱱᱟᱹᱣ ᱞᱟᱹᱜᱤᱫ ᱫᱤᱱ ᱜᱮ ᱧᱤᱫᱟᱹ ᱯᱟᱛᱟ ᱛᱚᱸᱜᱮ ᱟᱨ ᱛᱚᱸᱜᱮ ᱜᱮ ᱢᱮᱱᱟᱜᱼᱟ᱾ ᱛᱮᱦᱮᱧ ᱱᱚᱰᱮ ᱠᱷᱟᱱ ᱜᱟᱯᱟ ᱦᱟᱸᱰᱮ, ᱟᱨ ᱢᱮᱭᱟᱝ ᱦᱟᱸᱰᱮ ᱠᱷᱟᱱ ᱮᱸᱫᱽᱨᱟᱭ ᱱᱟᱰᱮ᱾ ᱚᱱᱠᱟ ᱠᱟᱛᱮᱫ ᱧᱮᱧᱮᱞᱤᱭᱟᱹ ᱠᱚᱫᱚ ᱟᱠᱚᱣᱟᱜ ᱠᱚᱥᱴᱚ ᱛᱟᱞᱟᱛᱮ ᱵᱚᱦᱚᱜ ᱨᱮᱱᱟᱜ ᱩᱫᱽᱜᱟᱹᱨ ᱫᱟᱜ ᱡᱟᱸᱜᱟ ᱨᱮ ᱡᱚᱨᱚ ᱠᱟᱛᱮᱫ ᱡᱟᱦᱟᱸ ᱟᱨᱡᱟᱣ ᱴᱟᱠᱟ ᱯᱩᱭᱥᱟᱹ ᱦᱚᱭ ᱫᱟᱜ ᱞᱮᱠᱟ ᱠᱚ ᱚᱴᱟᱝ ᱜᱤᱰᱤ ᱠᱟᱜ ᱠᱟᱱᱟ᱾ ᱟᱨ ᱱᱚᱛᱮ ᱜᱟᱭᱟᱱ ᱜᱟᱶᱛᱟ ᱥᱮ ᱜᱟᱭᱟᱱ ᱠᱩᱢᱩᱴ ᱠᱚ, ᱩᱱᱠᱩ ᱫᱚᱠᱚ ᱢᱚᱱᱮ ᱡᱚᱝ ᱠᱟᱱᱟ ᱟᱹᱰᱤ ᱞᱟᱵᱷ ᱦᱩᱭ ᱠᱟᱱᱟ᱾ ᱚᱠᱟᱨᱮ 10,000, 20,000, 30,000, 40,000, 50,000, ᱞᱟᱠᱷ, 1.5 ᱞᱟᱠᱷ, 2 ᱞᱟᱠᱷ ᱴᱟᱠᱟ ᱞᱟᱵᱷ ᱦᱩᱭᱩᱜ ᱠᱟᱱᱟ᱾ ᱟᱨ ᱚᱠᱟ ᱠᱚᱨᱮ ᱫᱚ ᱞᱟᱵᱷ ᱢᱟ ᱥᱟᱺᱜᱤᱧ ᱨᱮᱱᱟᱜ ᱠᱟᱛᱷᱟ, ᱵᱤᱪᱠᱚᱢ ᱚᱲᱟᱜ ᱠᱷᱚᱱ ᱟᱨᱦᱚᱸ 40-50 ᱦᱟᱡᱟᱨ ᱴᱟᱠᱟ ᱮᱢ ᱠᱟᱛᱮ ᱦᱩᱭᱩᱜ, ᱜᱟᱭᱟᱱ ᱠᱚᱨᱟᱣ ᱦᱩᱭᱩᱜ ᱠᱟᱱᱟ᱾ ᱛᱚ ᱱᱩᱱᱟᱹᱜ ᱟᱡᱷᱟᱴ ᱦᱟᱛᱟᱣ ᱠᱟᱛᱮ ᱪᱮᱫ ᱞᱟᱹᱠᱛᱤ ᱢᱮᱱᱟᱜᱼᱟ ᱱᱚᱣᱟ ᱧᱤᱫᱟᱹ ᱯᱟᱛᱟ ᱫᱚᱦᱚ ᱠᱟᱛᱮ? ᱛᱮᱦᱮᱧ ᱡᱟᱦᱟᱸᱭ ᱜᱟᱶᱛᱟ ᱠᱚ ᱜᱟᱭᱟᱱ ᱠᱚ ᱠᱚᱨᱟᱣ ᱤᱫᱤᱭᱮᱫᱼᱟ ᱞᱮᱛᱟᱲ ᱜᱮ, ᱦᱟᱱᱮ ᱛᱤᱥ ᱠᱷᱚᱡ ᱠᱚ ᱩᱭᱦᱟᱹᱨ ᱟᱠᱟᱫ ᱜᱟᱶᱛᱟ ᱚᱲᱟᱜ ᱵᱚᱱ ᱵᱮᱱᱟᱣᱟ ᱥᱮ ᱜᱟᱶᱛᱟ ᱵᱚᱱ ᱩᱛᱱᱟᱹᱣᱟ, ᱢᱮᱱᱠᱷᱟᱱ ᱮᱛᱚᱦᱚᱵ ᱟᱠᱟᱱ ᱥᱮᱨᱢᱟ ᱠᱷᱚᱱ ᱱᱤᱛ ᱦᱟᱹᱵᱤᱡ ᱛᱤᱱᱟᱹᱜ ᱥᱮᱨᱢᱟ ᱪᱚᱝ ᱜᱟᱭᱟᱱ ᱦᱩᱭᱮᱱ, ᱜᱟᱶᱛᱟ ᱚᱲᱟᱜ ᱦᱚᱸ ᱚᱱᱠᱟ ᱜᱮ ᱛᱟᱦᱮᱸᱭᱮᱱᱟ᱾ ᱟᱨ ᱮᱴᱟᱜ ᱚᱱᱠᱟᱱ ᱞᱮᱠᱟᱱ ᱪᱮᱫ ᱦᱚᱸ ᱩᱛᱱᱟᱹᱣ ᱫᱚ ᱵᱟᱝ ᱜᱮ ᱧᱮᱞ ᱞᱮᱱᱟ᱾ ᱵᱟᱝᱢᱟ ᱢᱤᱫ ᱨᱮᱸᱜᱮᱡ ᱚᱨᱮᱡ ᱦᱚᱲ ᱡᱟᱦᱟᱱᱟᱜ ᱴᱟᱠᱟ ᱠᱟᱹᱣᱰᱤ ᱛᱮᱠᱚ ᱜᱚᱲᱚ ᱫᱟᱲᱮ ᱟᱠᱟᱫ ᱠᱚ, ᱵᱟᱝᱢᱟ ᱯᱟᱹᱴᱷᱩᱣᱟᱹ ᱠᱚᱣᱟᱜ ᱢᱤᱫᱴᱟᱝ ᱵᱷᱟᱹᱜᱤ ᱵᱚᱱᱫᱮᱡᱽ ᱠᱚ ᱛᱮᱭᱟᱨ ᱫᱟᱲᱮ ᱟᱠᱟᱫ, ᱵᱟᱝᱢᱟ ᱟᱨᱦᱚᱸ ᱡᱟᱦᱟᱱᱟᱜ ᱱᱟᱯᱟᱭ ᱦᱚᱨᱟ ᱰᱟᱦᱟᱨ ᱟᱵᱚ ᱠᱷᱮᱨᱣᱟᱞ ᱠᱚᱠᱚ ᱩᱫᱩᱜ ᱫᱟᱲᱮ ᱟᱠᱟᱫ ᱵᱚᱱ, ᱚᱱᱠᱟᱱᱟᱜ ᱡᱟᱦᱟᱱᱟᱜ ᱪᱤᱛᱟᱹᱨ ᱠᱚᱫᱚ ᱟᱹᱰᱤ ᱠᱚᱢ ᱜᱮ ᱧᱮᱞᱚᱜᱼᱟ᱾ ᱢᱮᱱᱠᱷᱟᱱ ᱛᱚᱵᱮ ᱪᱮᱫᱟᱜ ᱱᱚᱝᱠᱟ ᱫᱚᱵᱚᱱ ᱠᱚᱨᱟᱣᱮᱫᱼᱟ? ᱟᱨ ᱚᱱᱟ ᱜᱟᱭᱟᱱ ᱠᱩᱢᱩᱴ ᱨᱮ ᱚᱠᱚᱭ ᱠᱚ ᱢᱮᱱᱟᱜ ᱟᱠᱟᱫ ᱠᱚᱣᱟ? ᱧᱮᱞ ᱠᱚ ᱛᱟᱵᱚᱱ ᱯᱮ, ᱚᱱᱟ ᱜᱟᱭᱟᱱ ᱠᱩᱢᱩᱴ ᱨᱮᱦᱚᱸ ᱮᱠᱮᱱ ᱵᱩᱫ ᱟᱹᱠᱤᱞᱟᱱ ᱦᱚᱲ ᱜᱮ ᱢᱮᱱᱟᱜ ᱟᱠᱟᱫ ᱠᱚᱣᱟ᱾ ᱥᱮᱪᱮᱫ ᱞᱟᱦᱟᱱᱛᱤ ᱟᱠᱟᱱ ᱪᱟᱹᱠᱨᱤᱡᱤᱵᱤ ᱦᱚᱲ ᱜᱮ ᱚᱱᱟᱨᱮ ᱢᱮᱱᱟᱜ ᱟᱠᱟᱫ ᱠᱚᱣᱟ᱾ ᱥᱤᱠᱷᱱᱟᱹᱛ ᱯᱟᱹᱴᱷᱩᱣᱟᱹ ᱠᱚᱜᱮ ᱚᱱᱟᱨᱮ ᱢᱮᱱᱟᱜ ᱟᱠᱟᱫ ᱠᱚᱣᱟ᱾ ᱛᱮᱦᱮᱧ ᱡᱟᱦᱟᱸ 1 ᱞᱟᱠᱷ ᱥᱮ 1.5 ᱞᱟᱠᱷ ᱴᱟᱠᱟ ᱨᱮᱱᱟᱜ ᱞᱟᱵᱷ ᱵᱚ ᱧᱮᱞᱮᱜᱼᱟ, ᱥᱟᱹᱨᱤ ᱜᱮ ᱠᱤ ᱚᱱᱟ ᱞᱟᱵᱷ, ᱞᱟᱵᱷ ᱦᱩᱭ ᱟᱠᱟᱱᱟ? ᱠᱟᱹᱴᱤᱡ ᱦᱤᱥᱟᱹᱵ ᱠᱟᱛᱮ ᱵᱚ ᱧᱮᱞ ᱢᱟ᱾ ᱡᱟᱦᱟᱸᱭ ᱜᱟᱭᱟᱱ ᱜᱟᱶᱛᱟ ᱜᱟᱭᱟᱱ ᱠᱚ ᱠᱚᱨᱟᱣᱮᱫ ᱛᱟᱵᱚ ᱥᱮ ᱠᱚᱨᱟᱣ ᱦᱚᱪᱚᱭᱮᱫ ᱠᱚ ᱛᱟᱵᱚ, ᱛᱚ ᱚᱱᱟ ᱜᱟᱭᱟᱱ ᱜᱟᱶᱛᱟ ᱨᱮᱱ ᱥᱟᱱᱟᱢ ᱯᱟᱹᱴᱷᱩᱣᱟᱹ ᱠᱚᱜᱮ, ᱦᱟᱨᱟ ᱜᱚᱫᱚᱜ ᱯᱟᱹᱴᱷᱩᱣᱟᱹ ᱠᱚᱜᱮ ᱜᱟᱭᱟᱱ ᱩᱫᱮᱞ ᱥᱟᱹᱛ ᱥᱟᱯᱲᱟᱣ ᱞᱟᱹᱜᱤᱫ 3 ᱪᱟᱸᱫᱚ ᱫᱤᱱ ᱫᱚ ᱚᱲᱟᱜ ᱨᱮᱱᱟᱜ ᱠᱟᱹᱢᱤ ᱠᱟᱹᱥᱱᱤ ᱵᱟᱹᱜᱤ ᱠᱟᱛᱮᱫ ᱜᱟᱭᱟᱱ ᱥᱟᱯᱲᱟᱣ ᱨᱮᱜᱮ, ᱢᱮᱱᱫᱚ ᱜᱟᱭᱟᱱ ᱨᱮᱱᱟᱜ ᱥᱟᱹᱛ ᱥᱟᱯᱲᱟᱣ ᱨᱮᱜᱮ ᱡᱚᱯᱲᱟᱣ ᱠᱚ ᱛᱟᱦᱮᱱ ᱠᱟᱱᱟ, ᱚᱲᱟᱜ ᱨᱮᱱᱟᱜ ᱚᱞ ᱯᱟᱲᱦᱟᱣ ᱥᱟᱱᱟᱢ ᱫᱮᱭᱟ ᱠᱟᱛᱮ᱾ ᱛᱟᱦᱞᱮ ᱩᱱᱟᱹᱜ ᱫᱤᱱ ᱩᱱᱠᱩ ᱢᱤᱫ ᱜᱮ ᱜᱩᱴ ᱜᱩᱴ ᱠᱚ ᱠᱷᱟᱴᱟᱜ ᱠᱟᱱᱟ, ᱩᱱᱠᱩᱣᱟᱜ 3 ᱪᱟᱸᱫᱚ ᱨᱮᱱᱟᱜ ᱵᱮᱛᱚᱱ ᱥᱮ ᱠᱩᱲᱟᱹᱭ ᱚᱱᱟ 1 ᱞᱟᱠᱷ, 1,50,000 ᱛᱮ ᱦᱩᱭᱩᱜᱼᱟ᱾ ᱥᱟᱶᱛᱮ ᱟᱨᱦᱚᱸ ᱡᱮ ᱦᱤᱞᱳᱜ ᱜᱟᱭᱟᱱ ᱦᱩᱭᱩᱜᱼᱟ, ᱤᱱᱟᱹ ᱦᱤᱞᱳᱜ ᱢᱟ ᱡᱟᱹᱯᱤᱫ ᱦᱚᱸ ᱵᱟᱹᱱᱩᱜ ᱟᱹᱱᱤᱡ, ᱡᱚᱢ ᱦᱚᱸ ᱵᱟᱹᱱᱩᱜ ᱟᱹᱱᱤᱡ, ᱟᱨᱦᱚᱸ ᱟᱹᱰᱤ ᱫᱩᱠ ᱠᱚᱥᱴᱚ ᱢᱩᱦᱤᱢ ᱛᱟᱞᱟᱛᱮ ᱚᱱᱟ ᱜᱟᱭᱟᱱ ᱯᱟᱨᱚᱢ ᱦᱩᱭᱩᱜᱼᱟ᱾ ᱪᱮᱫᱟᱜ ᱥᱮ ᱟᱹᱰᱤ ᱞᱮᱠᱟ ᱡᱷᱚᱴ ᱡᱷᱟᱢᱮᱞᱟ ᱛᱟᱦᱮᱱᱟ᱾ ᱮᱱᱛᱮ ᱨᱮᱦᱚᱸ ᱪᱮᱫᱟᱜ ᱫᱚ ᱩᱱᱟᱹᱜ ᱢᱚᱱᱮ ᱨᱤᱠᱤᱲ ᱟᱠᱟᱫ ᱛᱟᱵᱚ? ᱟᱨᱦᱚᱸ ᱡᱩᱫᱤ ᱜᱟᱭᱟᱱ ᱧᱮᱧᱮᱞᱤᱭᱟᱹ ᱠᱚᱣᱟᱜ ᱞᱟᱵᱷ ᱵᱚᱱ ᱧᱮᱞ ᱛᱟᱵᱚᱣᱟ, ᱜᱟᱭᱟᱱ ᱧᱮᱧᱮᱞᱤᱭᱟᱹ ᱠᱚ ᱛᱮᱦᱮᱧ ᱱᱚᱰᱮ, ᱜᱟᱯᱟ ᱦᱟᱸᱰᱮ, ᱥᱩᱨ ᱥᱩᱯᱩᱨ ᱨᱮ ᱥᱚᱯᱛᱟᱦᱚ ᱨᱮ ᱟᱹᱰᱤ ᱴᱷᱟᱶ ᱨᱮ ᱜᱟᱭᱟᱱ ᱦᱩᱭᱩᱜᱼᱟ᱾ ᱟᱨ ᱥᱟᱱᱟᱢ ᱡᱟᱭᱜᱟ ᱨᱮᱜᱮ ᱡᱮᱢᱚᱱ ᱱᱤᱦᱟᱹᱛ ᱥᱮᱱᱚᱜ ᱜᱮ ᱞᱟᱹᱠᱛᱤ, ᱚᱱᱠᱟ ᱞᱮᱠᱟ ᱜᱷᱮᱸᱴ ᱯᱚᱴᱚᱢ ᱟᱛᱮᱫ ᱟᱵᱚᱨᱮᱱ ᱜᱟᱭᱟᱱ ᱧᱮᱧᱮᱞᱤᱭᱟᱹ ᱠᱚ ᱥᱮᱱᱚᱜᱼᱟ᱾ ᱦᱚᱨ ᱨᱮ, ᱵᱤᱨ ᱨᱮ ᱛᱤᱱᱟᱹᱜ ᱞᱮᱠᱟᱱ ᱟᱱᱟᱴ ᱟᱡᱷᱟᱴ ᱥᱤᱨᱡᱟᱹᱣᱚᱜᱼᱟ, ᱚᱱᱟ ᱫᱚ ᱩᱱᱠᱩ ᱜᱮᱠᱚ ᱵᱟᱰᱟᱭᱟ᱾ ᱡᱟᱦᱟᱱ ᱱᱟᱯᱟᱭ ᱠᱟᱹᱢᱤ ᱨᱮ ᱯᱟᱞᱮᱱ ᱚᱠᱚᱭ ᱦᱚᱸ ᱰᱚᱰᱮ ᱰᱚᱯᱚᱰᱮ ᱵᱟᱠᱚ ᱛᱟᱲᱟᱢᱟ᱾ ᱢᱮᱱᱠᱷᱟᱱ ᱜᱟᱭᱟᱱ ᱧᱮᱧᱮᱞ ᱞᱟᱹᱜᱤᱫ ᱫᱚ ᱦᱟᱨᱟ ᱡᱩᱣᱟᱹᱱ ᱠᱚᱲᱟ ᱠᱩᱲᱤ ᱠᱷᱚᱱ ᱮᱦᱚᱵ ᱠᱟᱛᱮ ᱦᱟᱲᱟᱢ ᱵᱩᱲᱦᱤ ᱜᱤᱫᱽᱨᱟᱹ ᱯᱤᱫᱽᱨᱟᱹ ᱥᱟᱱᱟᱢ ᱞᱩᱜᱩ ᱵᱩᱨᱩ ᱯᱩᱦᱩ ᱞᱮᱠᱟ ᱢᱤᱫ ᱜᱮᱠᱚ ᱛᱚᱸᱜᱮ ᱟᱠᱟᱱᱟ, ᱫᱩᱢᱮᱞ ᱫᱩᱢᱮᱞ᱾ ᱟᱨ ᱱᱚᱣᱟ ᱫᱩᱢᱮᱞ ᱫᱩᱢᱮᱞ ᱛᱟᱲᱟᱢ ᱦᱚᱨ ᱨᱮᱜᱮ ᱠᱟᱲᱟᱝ ᱠᱩᱪᱟᱝ ᱡᱟᱹᱱᱩᱢ ᱡᱷᱟᱹᱱᱴᱤ, ᱟᱹᱰᱤ ᱞᱮᱠᱟᱱ ᱟᱱᱟᱴ ᱟᱡᱷᱟᱴ ᱨᱮᱠᱚ ᱯᱟᱲᱟᱣᱚᱜ ᱠᱟᱱᱟ᱾ ᱫᱤᱠᱩ ᱯᱩᱥᱤ ᱠᱚᱫᱚ ᱚᱱᱟ ᱛᱟᱠ ᱟᱨ ᱵᱚᱛᱚᱨ ᱧᱟᱢ ᱠᱟᱛᱮ ᱟᱵᱚᱨᱮᱱ ᱛᱤᱨᱞᱟᱹ ᱠᱚᱠᱚ ᱥᱤᱵᱚᱲᱮᱫ ᱠᱚ᱾ ᱛᱤᱱᱟᱹᱜ ᱛᱤᱱᱟᱹᱜ ᱱᱤᱪᱷᱨᱟᱹ ᱢᱤᱥᱨᱟ ᱦᱚᱯᱚᱱ ᱮᱨᱟ ᱠᱚ ᱥᱤᱵᱚᱲ ᱦᱚᱪᱚᱜ ᱠᱟᱱᱟ ᱫᱤᱱ ᱦᱤᱞᱳᱜ ᱱᱚᱝᱠᱟᱱ ᱧᱤᱫᱟᱹ ᱯᱟᱛᱟ ᱨᱮ, ᱦᱤᱥᱟᱹᱵ ᱜᱮ ᱵᱟᱹᱱᱩᱜ ᱟᱹᱱᱤᱡ᱾ ᱟᱨ ᱩᱱᱠᱩ ᱱᱩᱱᱟᱹᱜ ᱫᱩᱠ ᱢᱩᱦᱤᱢ ᱛᱟᱞᱟᱛᱮ ᱜᱟᱭᱟᱱ ᱧᱮᱞ ᱦᱮᱡ ᱠᱟᱛᱮᱫ ᱪᱮᱫ ᱠᱚ ᱥᱮᱬᱟᱭᱮᱜᱼᱟ? ᱵᱟᱝ ᱫᱚ ᱢᱤᱫᱴᱟᱝ ᱵᱷᱟᱹᱜᱤ ᱥᱤᱵᱤᱞ ᱥᱚᱲᱚᱢ ᱨᱚᱲ ᱠᱚ ᱥᱮᱬᱟᱭᱮᱫ, ᱵᱟᱝ ᱫᱚ ᱢᱤᱫᱴᱟᱝ ᱵᱩᱜᱤ ᱫᱤᱥ ᱦᱩᱫᱤᱥ ᱠᱚ ᱟᱸᱜᱚᱪ ᱡᱚᱝ ᱠᱟᱱ᱾ ᱵᱷᱤᱞᱮᱱ ᱠᱚᱣᱟᱜ ᱢᱤᱫ ᱵᱟᱨ ᱥᱚ ᱥᱤᱬᱤᱡ ᱠᱟᱛᱷᱟ ᱟᱨ ᱠᱚᱢᱮᱰᱤᱭᱟᱱ ᱠᱚᱣᱟᱜ ᱰᱟᱭᱞᱚᱜᱽ ᱪᱷᱟᱲᱟ ᱧᱮᱧᱮᱞᱤᱭᱟᱹ ᱠᱚᱣᱟᱜ ᱢᱚᱪᱟ ᱨᱮ ᱪᱮᱫ ᱜᱮ ᱵᱟᱹᱱᱩᱜ ᱟᱹᱱᱤᱡ᱾ ᱱᱚᱛᱮ ᱚᱱᱚᱞᱤᱭᱟᱹ ᱚᱠᱟ ᱫᱤᱥ ᱦᱩᱫᱤᱥ ᱟᱵᱚ ᱠᱷᱮᱨᱣᱟᱞ ᱥᱟᱶᱛᱟ ᱨᱮ ᱮᱢᱚᱜ ᱥᱟᱱᱟᱭᱮ ᱠᱟᱱᱟ, ᱚᱱᱟ ᱢᱟ ᱮᱸᱰᱟ ᱟᱨ ᱫᱟᱯᱟᱞ ᱨᱮᱜᱮ ᱛᱟᱦᱮᱸᱭᱮᱱ᱾ ᱛᱮᱦᱮᱧ ᱡᱟᱦᱟᱸᱭ ᱜᱟᱭᱱᱟᱦᱟᱨ ᱠᱚ, ᱜᱟᱭᱟᱱ ᱯᱟᱹᱨᱩᱠᱷᱤᱭᱟᱹ ᱠᱚ ᱟᱠᱚᱣᱟᱜ ᱜᱟᱭᱟᱱ ᱩᱫᱩᱜ ᱛᱟᱞᱟᱛᱮ ᱛᱤᱱ ᱫᱤᱱ ᱟᱠᱚᱣᱟᱜ ᱨᱩᱯ ᱢᱚᱦᱚᱨ, ᱛᱤᱱ ᱫᱤᱱ ᱟᱵᱚ ᱠᱚ ᱛᱟᱞᱟᱨᱮ ᱜᱟᱭᱟᱱ ᱠᱚ ᱩᱫᱩᱜᱟ, ᱤᱱ ᱫᱤᱱ ᱩᱱᱠᱩ ᱵᱚ ᱧᱮᱞ ᱠᱚᱣᱟ, ᱩᱭᱦᱟᱹᱨ ᱠᱚᱣᱟ ᱵᱚ᱾ ᱢᱮᱱᱠᱷᱟᱱ ᱩᱱᱠᱩᱣᱟᱜ ᱛᱟᱭᱚᱢ ᱡᱤᱭᱚᱱ ᱫᱚ ᱴᱷᱤᱠ ᱟᱨᱦᱚᱸ ᱠᱷᱮᱨᱣᱟᱞ ᱥᱟᱶᱛᱟ ᱨᱮᱱ ᱮᱴᱟᱜ ᱢᱟᱹᱱᱢᱤ ᱠᱚ ᱞᱮᱠᱟᱜᱮ᱾ ᱵᱟᱝ ᱫᱚ ᱩᱱᱠᱩ ᱢᱤᱫ ᱥᱮᱞᱤᱵᱨᱤᱴᱤ ᱠᱚ ᱛᱮᱭᱟᱨ ᱫᱟᱲᱮᱭᱟᱜ, ᱵᱟᱝ ᱫᱚ ᱟᱨᱦᱚᱸ ᱚᱱᱠᱟᱱ ᱧᱩᱢ ᱦᱟᱞᱟᱝ ᱴᱷᱟᱶ ᱨᱮᱠᱚ ᱥᱮᱴᱮᱨ ᱫᱟᱲᱮᱭᱟᱜ᱾ ᱮᱸᱰᱮᱠᱷᱟᱱ ᱜᱟᱭᱟᱱ ᱧᱮᱧᱮᱞᱤᱭᱟᱹ ᱠᱚᱣᱟᱜ ᱦᱚᱸ ᱞᱟᱵᱷ ᱵᱟᱝ ᱦᱩᱭᱩᱜ ᱠᱟᱱᱟ, ᱟᱨ ᱜᱟᱭᱟᱱ ᱩᱫᱩᱜᱤᱭᱟᱜ ᱦᱚᱸ ᱞᱟᱵᱷ ᱵᱟᱝ ᱦᱩᱭᱩᱜ ᱠᱟᱱᱟ᱾ ᱟᱥᱞᱤ ᱞᱟᱵᱷ ᱫᱚ ᱚᱠᱚᱭᱟᱜ ᱦᱩᱭᱩᱜ ᱠᱟᱱᱟ? ᱟᱥᱞᱤ ᱞᱟᱵᱷ ᱫᱚ ᱦᱩᱭᱩᱜ ᱠᱟᱱᱟ ᱩᱱᱠᱩ ᱫᱤᱠᱩ ᱯᱩᱥᱤ ᱠᱚᱣᱟᱜ ᱜᱮ, ᱪᱷᱟᱹᱛᱤᱠ ᱠᱚᱣᱟᱜ ᱜᱮ᱾ ᱧᱮᱞ ᱛᱟᱵᱚᱱ ᱯᱮ, ᱜᱟᱭᱟᱱ ᱴᱟᱺᱰᱤ ᱨᱮ ᱵᱟᱝ ᱫᱚ ᱟᱵᱚᱣᱟᱜ ᱢᱚᱡᱽ ᱥᱟᱺᱦᱤᱡ ᱢᱤᱫᱴᱟᱝ ᱫᱚᱠᱟᱱ ᱫᱟᱹᱱᱤ ᱜᱮ ᱛᱟᱦᱮᱱ ᱠᱟᱱ, ᱵᱟᱝ ᱫᱚ ᱟᱨᱦᱚᱸ ᱮᱴᱟᱜ ᱴᱟᱠᱟ ᱠᱟᱹᱣᱰᱤ ᱟᱨᱡᱟᱣ ᱨᱮᱱᱟᱜ ᱴᱷᱟᱶ ᱛᱟᱦᱮᱱ ᱠᱟᱱ, ᱢᱮᱱᱠᱷᱟᱱ ᱫᱤᱠᱩ ᱯᱩᱥᱤ ᱠᱚᱣᱟᱜ ᱫᱚ ᱫᱤᱱ ᱜᱮ ᱜᱟᱭᱟᱱ ᱯᱟᱛᱟ ᱪᱷᱟᱛᱟ ᱠᱷᱟᱹᱛᱤᱨ ᱪᱩᱲᱤ ᱢᱟᱞᱟ ᱟᱨᱦᱚᱸ ᱮᱢᱟᱱ ᱮᱢᱟᱱ ᱫᱚᱠᱟᱱ᱾ ᱫᱤᱠᱩ ᱫᱚ ᱪᱩᱲᱤ ᱢᱟᱞᱟ ᱞᱟᱹᱰᱩ ᱢᱤᱴᱷᱟᱹᱭ ᱫᱚᱠᱟᱱ ᱠᱟᱛᱮ ᱠᱚ ᱟᱹᱥᱩᱞᱚᱜ ᱠᱟᱱᱟ, ᱟᱨ ᱥᱟᱱᱛᱟᱲ ᱠᱷᱟᱱ ᱫᱚ ᱦᱟᱺᱰᱤ ᱯᱟᱹᱣᱨᱟᱹ ᱧᱩ ᱠᱟᱛᱮ ᱠᱚ ᱵᱩᱞᱚᱜ ᱠᱟᱱᱟ᱾ ᱟᱨᱦᱚᱸ ᱤᱱᱟᱹ ᱥᱩᱢᱩᱝ ᱫᱚ ᱵᱟᱝ, ᱯᱟᱛᱟ ᱴᱟᱺᱰᱤ ᱨᱮ ᱡᱟᱦᱟᱸ ᱛᱤᱱᱟᱹᱜ ᱵᱚᱱᱫᱮᱡᱽ ᱢᱮᱱᱟᱜ ᱟᱠᱟᱫ, ᱥᱴᱮᱡᱽ, ᱯᱮᱱᱰᱮᱞ, ᱢᱟᱭᱤᱠ, ᱜᱟᱹᱰᱤ ᱢᱚᱴᱚᱨ ᱮᱢᱟᱱ ᱮᱢᱟᱱ ᱥᱟᱱᱟᱢᱟᱜ ᱜᱮ ᱫᱤᱠᱩᱣᱟᱜ᱾ ᱜᱟᱭᱟᱱ ᱨᱮ ᱞᱟᱵᱷ ᱦᱩᱭᱩᱜ ᱟᱨ ᱵᱟᱝ ᱦᱩᱭᱩᱜ, ᱢᱮᱱᱠᱷᱟᱱ ᱩᱱᱠᱩᱣᱟᱜ ᱫᱚ ᱞᱟᱵᱷ ᱜᱮ ᱦᱩᱭᱩᱜ ᱠᱟᱱᱟ᱾ ᱚᱱᱟ ᱢᱟ ᱪᱟᱞᱟᱣᱮᱱ ᱜᱟᱭᱟᱱ ᱧᱮᱞ ᱢᱟᱲᱟᱝ ᱥᱮ ᱜᱟᱭᱟᱱ ᱦᱟᱹᱵᱤᱡ᱾ ᱜᱟᱭᱟᱱ ᱧᱮᱞ ᱛᱟᱭᱚᱢ ᱦᱚᱸ ᱧᱮᱧᱮᱞᱤᱭᱟᱹ ᱠᱚ ᱜᱟᱭᱟᱱ ᱧᱮᱞ ᱠᱟᱛᱮᱫ ᱚᱲᱟᱜ ᱫᱚ ᱞᱚᱜᱚᱱ ᱵᱟᱠᱚ ᱨᱩᱣᱟᱹᱲᱟ᱾ ᱤᱱᱟᱹ ᱥᱟᱨᱟ ᱫᱤᱱ ᱜᱮ ᱟᱫᱚ ᱫᱚᱠᱟᱱ ᱠᱚᱨᱮ, ᱵᱟᱡᱟᱨ ᱠᱚᱨᱮ, ᱦᱚᱨ ᱫᱷᱟᱨᱮ ᱠᱚᱨᱮ ᱡᱟᱯᱟᱜ ᱡᱮᱨᱮᱫ ᱞᱟᱹᱴᱤᱡ ᱞᱟᱰᱟᱨ ᱵᱟᱲᱟᱭᱟᱠᱚ᱾ ᱱᱚᱣᱟ ᱠᱷᱚᱡ ᱟᱵᱚ ᱠᱷᱮᱨᱣᱟᱞ ᱥᱟᱶᱛᱟ ᱨᱮᱱᱟᱜ ᱚᱠᱟ ᱪᱤᱛᱟᱹᱨ ᱧᱮᱞ ᱧᱟᱢᱚᱜ ᱠᱟᱱᱟ? ᱟᱨ ᱱᱚᱣᱟ ᱠᱚᱨᱮ ᱠᱷᱚᱡ ᱜᱮ ᱥᱤᱵᱚᱲᱤᱭᱟᱹ ᱠᱚᱫᱚ ᱟᱵᱚ ᱠᱷᱮᱨᱣᱟᱞ ᱥᱟᱶᱛᱟ ᱨᱮᱱᱟᱜ ᱵᱩᱜᱤ ᱵᱟᱹᱲᱤᱡ ᱠᱟᱛᱷᱟ ᱞᱚᱜᱚᱱ ᱜᱮᱠᱚ ᱛᱩᱱᱩᱢ ᱧᱟᱢ ᱫᱟᱲᱮᱭᱟᱜᱼᱟ ᱟᱨ ᱥᱤᱵᱚᱲ ᱨᱮᱭᱟᱜ ᱢᱚᱠᱟ ᱦᱚᱸᱠᱚ ᱯᱟᱸᱡᱟ ᱡᱚᱝ ᱠᱟᱱᱟ᱾ ᱮᱱᱠᱷᱟᱱ ᱜᱟᱭᱟᱱ ᱠᱩᱢᱩᱴ ᱠᱤ ᱱᱚᱣᱟ ᱠᱚ ᱟᱥᱚᱜ ᱠᱟᱱᱟ ᱥᱮ ᱟᱵᱚ ᱠᱷᱮᱨᱣᱟᱞ ᱥᱟᱶᱛᱟ ᱱᱚᱣᱟ ᱵᱚ ᱟᱥᱚᱜ ᱠᱟᱱᱟ? ᱛᱮᱦᱮᱧ ᱥᱤᱠᱷᱱᱟᱹᱛ ᱟᱹᱠᱤᱞᱟᱱ ᱦᱚᱲ ᱜᱮ ᱜᱟᱭᱟᱱ ᱨᱮᱱᱟᱜ ᱵᱚᱱ ᱵᱚᱱᱫᱮᱡᱮᱜᱼᱟ᱾ ᱫᱤᱱ ᱫᱤᱱ ᱛᱮ ᱟᱹᱜᱤᱞ ᱫᱤᱱ ᱨᱮᱱ ᱞᱟᱹᱣᱲᱤᱭᱟᱹ ᱠᱚ ᱩᱱᱠᱩᱣᱟᱜ ᱚᱞᱚᱜ ᱡᱤᱭᱚᱱ ᱵᱚᱱ ᱠᱷᱟᱴᱚᱭᱮᱜᱼᱟ, ᱵᱟᱹᱲᱤᱡ ᱦᱚᱨ ᱛᱮᱵᱚᱱ ᱢᱚᱦᱰᱟᱭᱮᱫ ᱠᱚᱣᱟ᱾ ᱚᱱᱟᱛᱮ ᱜᱟᱭᱟᱱ ᱫᱚᱦᱚ ᱢᱟᱲᱟᱝ ᱟᱨ ᱵᱟᱝ ᱧᱤᱫᱟᱹ ᱯᱟᱛᱟ ᱫᱚᱦᱚ ᱢᱟᱲᱟᱝ ᱱᱚᱣᱟ ᱠᱚ ᱩᱭᱦᱟᱹᱨ ᱵᱷᱟᱹᱜᱤ ᱴᱷᱤᱠ ᱞᱮᱠ ᱠᱟᱱᱟ᱾ ᱛᱚ ᱛᱮᱦᱮᱧ ᱞᱮᱠᱟ ᱫᱚ ᱤᱱᱠᱟᱹ ᱜᱮ, ᱟᱨᱦᱚᱸ ᱵᱚᱱ ᱧᱟᱯᱟᱢᱟ ᱴᱷᱤᱠ ᱱᱚᱝᱠᱟᱱᱟᱜ ᱵᱷᱤᱰᱤᱭᱳ ᱨᱮ᱾ ᱛᱚ ᱡᱟᱦᱟᱸᱭ ᱠᱚ ᱱᱚᱣᱟ ᱪᱮᱱᱮᱞ ᱱᱤᱛ ᱦᱚᱸ ᱵᱟᱝ ᱵᱚᱱ ᱥᱟᱵᱥᱠᱨᱟᱭᱤᱵ ᱠᱟᱫᱟ, ᱫᱟᱭᱟ ᱠᱟᱛᱮ ᱥᱟᱵᱥᱠᱨᱟᱭᱤᱵ ᱠᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱟᱹᱲᱛᱤ ᱠᱷᱚᱡ ᱵᱟᱹᱲᱛᱤ ᱥᱮᱭᱟᱨ ᱛᱟᱵᱚᱱ ᱯᱮ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾